ᱢᱮᱜᱤ ᱥᱤᱸᱜᱟᱲᱟ ᱵᱮᱱᱟᱣ ᱵᱟᱠᱷᱨᱟ ᱱᱚᱣᱟ ᱛᱚᱨᱟ ᱤᱧ ᱱᱚᱣᱟ ᱢᱚᱭᱫᱟᱧ ᱤᱫᱤ ᱟᱠᱟᱫᱼᱟ ᱢᱤᱫ ᱜᱤᱱᱟᱹ ᱜᱟᱱ᱾ ᱱᱤᱛᱚᱜ ᱱᱚᱰᱮ ᱠᱚᱢ ᱫᱷᱟᱨᱟ ᱠᱚᱲᱟ ᱡᱤᱨᱟᱹᱧ ᱮᱢᱮᱜᱼᱟ, ᱚᱱᱟ ᱥᱟᱞᱟᱜ ᱱᱚᱣᱟ ᱠᱚᱢ ᱫᱷᱟᱨᱟ ᱡᱚᱢ ᱥᱳᱰᱟᱧ ᱮᱢᱮᱜᱼᱟ, ᱟᱨ ᱱᱚᱰᱮ ᱨᱤᱯᱷᱟᱭᱤᱱ ᱥᱩᱱᱩᱢ ᱠᱚᱢ ᱫᱷᱟᱨᱟᱧ ᱮᱢᱮᱜᱼᱟ᱾ ᱱᱚᱣᱟ ᱨᱤᱯᱷᱟᱭᱤᱱ ᱥᱩᱱᱩᱢ ᱡᱟᱭᱜᱟ ᱨᱮ ᱟᱯᱮ ᱜᱷᱤ ᱦᱚᱸᱯᱮ ᱮᱢ ᱫᱟᱲᱮᱭᱟᱜᱼᱟ ᱯᱮ᱾ ᱱᱤᱛᱚᱜ ᱵᱮᱥ ᱴᱷᱤᱠ ᱛᱤ ᱛᱤᱧ ᱥᱤᱯᱤ ᱢᱮᱥᱟᱭᱮᱜᱼᱟ᱾ ᱱᱚᱣᱟ ᱥᱩᱱᱩᱢ ᱟᱨ ᱢᱚᱭᱫᱟ ᱵᱮᱥ ᱴᱷᱤᱠ ᱵᱚᱱ ᱥᱤᱯᱤ ᱢᱮᱥᱟᱭᱟ, ᱮᱱᱠᱷᱟᱱ ᱫᱚ ᱥᱤᱸᱜᱟᱲᱟ ᱟᱹᱰᱤ ᱵᱮᱥ ᱵᱮᱱᱟᱜᱼᱟ᱾ ᱱᱚᱛᱮ ᱨᱮ ᱧᱮᱞ ᱯᱮ, ᱞᱟᱜᱽ ᱵᱷᱟᱜᱽ 5 ᱢᱤᱱᱤᱴ ᱯᱚᱨᱮ ᱱᱤᱛᱚᱜ ᱛᱤ ᱛᱤᱧ ᱰᱩᱢᱵᱩᱜ ᱵᱤᱰᱟᱹᱣᱮᱫᱼᱟ᱾ ᱱᱚᱛᱮ ᱨᱮ ᱰᱩᱢᱵᱩᱜ ᱦᱚᱸ ᱵᱮᱥ ᱴᱷᱤᱠ ᱜᱟᱱᱚᱜ ᱠᱟᱱᱟ, ᱢᱟᱱᱮ ᱢᱚᱭᱫᱟ ᱟᱨ ᱥᱩᱱᱩᱢ ᱵᱮᱥ ᱴᱷᱤᱠ ᱢᱮᱥᱟ ᱟᱠᱟᱱᱟ᱾ ᱱᱤᱛᱚᱜ ᱠᱚᱢ ᱠᱚᱢ ᱫᱟᱜ ᱮᱢ ᱠᱟᱛᱮ ᱢᱤᱫᱴᱮᱡ ᱴᱟᱭᱤᱴ ᱰᱳ ᱵᱚᱱ ᱵᱮᱱᱟᱣ ᱟᱵᱚᱱ᱾ ᱫᱟᱜ ᱫᱚ ᱱᱚᱰᱮ ᱠᱚᱢ ᱠᱚᱢ ᱜᱮ ᱱᱟᱦᱟᱜ ᱵᱚᱱ ᱮᱢᱟ, ᱢᱤᱫ ᱫᱷᱟᱣ ᱛᱮᱫᱚ ᱵᱟᱵᱚᱱ ᱮᱢᱟ ᱵᱚᱱ᱾ ᱱᱚᱛᱮ ᱨᱮ ᱧᱮᱞ ᱯᱮ, ᱱᱚᱣᱟ ᱢᱟᱧ ᱥᱤᱯᱤ ᱦᱩᱭ ᱠᱮᱜᱼᱟ᱾ ᱱᱤᱱᱟᱹᱜ ᱴᱟᱭᱤᱴ ᱜᱮᱵᱚᱱ ᱫᱚᱦᱚᱭᱟᱵᱚᱱ, ᱵᱮᱥᱤ ᱫᱚ ᱵᱟᱵᱚᱱ ᱞᱟᱹᱵᱤᱫᱟᱵᱚᱱ, ᱵᱟᱝᱠᱷᱟᱱ ᱫᱚ ᱥᱤᱸᱜᱟᱲᱟ ᱵᱮᱥ ᱵᱟᱭ ᱜᱟᱱᱚᱜᱼᱟ᱾ ᱱᱤᱛᱚᱜ ᱫᱚ ᱞᱟᱜᱽ ᱵᱷᱟᱜᱽ 10 ᱢᱤᱱᱤᱴ ᱵᱟᱠᱷᱟᱱ ᱱᱚᱣᱟ ᱮᱥᱮᱫ ᱠᱟᱛᱮ ᱵᱚᱱ ᱫᱚᱦᱚᱭᱟᱵᱚᱱ, ᱤᱱᱟᱹᱜ ᱛᱮ ᱱᱚᱣᱟ ᱢᱮᱜᱤ ᱵᱚᱱ ᱵᱮᱱᱟᱣᱟᱵᱚᱱ᱾ ᱢᱮᱜᱤ ᱵᱟᱠᱷᱟᱱ ᱱᱚᱜᱼᱚᱭ ᱛᱚᱨᱟ ᱤᱧ ᱱᱚᱰᱮᱧ ᱪᱚᱸᱫᱟ ᱟᱠᱟᱫ ᱯᱮᱱ, ᱟᱨ ᱱᱚᱰᱮ ᱠᱚᱢ ᱫᱷᱟᱨᱟ ᱫᱟᱜ ᱤᱧ ᱮᱢᱮᱜᱼᱟ᱾ ᱫᱟᱜ ᱢᱟ ᱞᱚᱞᱚᱭᱮᱱᱟ, ᱱᱤᱛᱚᱜ ᱫᱚ ᱢᱮᱜᱤ ᱢᱚᱥᱞᱟᱧ ᱮᱢᱮᱜᱼᱟ᱾ ᱡᱮᱦᱮᱛᱩ ᱤᱧ ᱵᱟᱨᱭᱟ ᱢᱮᱜᱤᱧ ᱤᱫᱤ ᱟᱠᱟᱫ, ᱚᱱᱟ ᱠᱷᱟᱹᱛᱤᱨ ᱵᱟᱨᱭᱟ ᱢᱮᱜᱤ ᱯᱚᱠᱮᱴ ᱤᱧ ᱮᱢᱮᱜᱼᱟ᱾ ᱱᱤᱛᱚᱜ ᱫᱚ ᱤᱧ ᱢᱮᱜᱤᱧ ᱮᱢᱮᱜᱼᱟ᱾ ᱱᱚᱣᱟ ᱛᱚᱨᱟ ᱧᱮᱞ ᱯᱮ, ᱱᱚᱣᱟ ᱢᱮᱜᱤ ᱢᱟ ᱤᱥᱤᱱ ᱤᱫᱤᱭᱮᱱᱟ᱾ ᱱᱤᱛᱚᱜ 1 ᱪᱟᱢᱚᱪ ᱜᱟᱱ ᱥᱚᱭᱟ ᱥᱚᱥ ᱤᱧ ᱮᱢᱮᱜᱼᱟ, ᱮᱱᱠᱷᱟᱱ ᱵᱮᱥ ᱫᱷᱟᱨᱟ ᱠᱟᱞᱟᱨ ᱦᱤᱡᱩᱜᱼᱟ ᱟᱨ ᱴᱮᱥᱴ ᱦᱚᱸ ᱟᱹᱰᱤ ᱵᱮᱥ ᱵᱩᱡᱷᱟᱹᱜᱼᱟ᱾ ᱟᱨ ᱱᱤᱛᱚᱜ ᱵᱮᱥ ᱴᱷᱤᱠ ᱜᱷᱟᱱᱴᱟᱭᱮᱜᱼᱟ᱾ ᱱᱤᱛᱚᱜ ᱤᱧ 1 ᱪᱟᱢᱚᱪ ᱜᱟᱱ ᱴᱚᱢᱟᱴᱳ ᱠᱮᱪᱟᱯ ᱤᱧ ᱮᱢᱮᱜᱼᱟ, ᱮᱢ ᱠᱟᱛᱮ ᱱᱚᱣᱟᱧ ᱜᱷᱟᱱᱴᱟᱭᱮᱜᱼᱟ᱾ ᱤᱧ ᱱᱚᱰᱮ ᱠᱷᱟᱹᱞᱤ ᱥᱤᱢᱯᱚᱞ ᱜᱤᱧ ᱵᱮᱱᱟᱣᱟ, ᱟᱯᱮ ᱪᱟᱦᱚ ᱠᱷᱟᱱ ᱱᱚᱰᱮ ᱵᱷᱮᱡᱤᱴᱮᱵᱚᱞᱥ ᱦᱚᱸᱯᱮ ᱮᱢ ᱫᱟᱲᱮᱭᱟᱜᱼᱟ ᱯᱮ᱾ ᱱᱚᱣᱟ ᱛᱚᱨᱟ ᱧᱮᱞ ᱯᱮ, ᱫᱟᱜ ᱢᱟ ᱟᱸᱡᱮᱫ ᱮᱱᱟ, ᱱᱤᱛᱚᱜ ᱱᱚᱣᱟᱧ ᱟᱬᱜᱚ ᱠᱟᱜ ᱠᱟᱱᱟ ᱟᱨ ᱱᱚᱣᱟ ᱨᱟᱲᱮᱡ ᱵᱟᱠᱷᱨᱟ ᱵᱚᱱ ᱫᱚᱦᱚᱭᱟᱵᱚᱱ᱾ ᱱᱚᱣᱟ ᱛᱚᱨᱟ ᱧᱮᱞ ᱯᱮ, ᱞᱟᱜᱽ ᱵᱷᱟᱜᱽ 10 ᱢᱤᱱᱤᱴ ᱵᱟᱠᱷᱨᱟ ᱮᱥᱮᱫ ᱦᱩᱭ ᱯᱚᱨᱮ ᱱᱚᱣᱟ ᱱᱚᱝᱠᱟ ᱧᱮᱞᱚᱜ ᱠᱟᱱᱟ᱾ ᱱᱤᱛᱚᱜ ᱟᱨ ᱠᱟᱹᱴᱤᱡ ᱵᱚᱱ ᱥᱤᱯᱤ ᱧᱚᱜᱮᱜᱼᱟ ᱵᱚᱱ, ᱞᱟᱜᱽ ᱵᱷᱟᱜᱽ 5 ᱢᱤᱱᱤᱴ ᱵᱟᱠᱷᱨᱟ᱾ ᱱᱤᱛᱚᱜ ᱫᱚ ᱱᱚᱝᱠᱟ ᱯᱩᱨᱤ ᱡᱟᱦᱟᱸ ᱥᱮᱬᱟ ᱜᱩᱞᱟᱹᱭ ᱵᱚᱱ ᱵᱮᱱᱟᱣ ᱟᱵᱚᱱ, ᱤᱱᱟᱹᱜ ᱥᱮᱬᱟ ᱜᱩᱞᱟᱹᱭ ᱵᱚᱱ ᱵᱮᱱᱟᱣ ᱟᱵᱚᱱ᱾ ᱱᱚᱣᱟ ᱛᱮ ᱱᱤᱱᱟᱹᱜ ᱥᱮᱬᱟ ᱥᱮᱬᱟ ᱜᱩᱞᱟᱹᱧ ᱵᱮᱱᱟᱣᱮᱜᱼᱟ᱾ ᱵᱮᱥᱤ ᱥᱮᱬᱟ ᱫᱚ ᱵᱟᱵᱚᱱ ᱜᱩᱞᱟᱹᱭᱟᱵᱚᱱ᱾ ᱱᱚᱛᱮ ᱜᱩᱞᱟᱹᱣ ᱦᱩᱭ ᱠᱮᱜᱼᱟᱹᱧ, ᱱᱤᱛᱚᱜ ᱫᱮᱞᱟ ᱵᱚᱱ ᱨᱤᱫ ᱟᱵᱚᱱ᱾ ᱨᱤᱫ ᱵᱟᱠᱷᱨᱟ ᱱᱚᱜᱼᱚᱭ ᱛᱚᱨᱟ ᱵᱟᱝ ᱞᱟᱴᱠᱟᱜ ᱠᱷᱟᱹᱛᱤᱨ ᱛᱮ ᱱᱚᱰᱮ ᱠᱚᱢ ᱫᱷᱟᱨᱟ ᱢᱚᱭᱫᱟᱧ ᱮᱢᱟᱜ ᱠᱟᱱᱟ᱾ ᱟᱨ ᱱᱤᱛᱚᱜ ᱱᱚᱣᱟᱧ ᱨᱤᱫᱮᱜᱼᱟ᱾ ᱱᱚᱰᱮ ᱵᱮᱥᱤ ᱥᱮᱬᱟ ᱫᱚ ᱵᱟᱹᱧ ᱨᱤᱫᱮᱜᱼᱟ, ᱯᱩᱨᱤ ᱡᱟᱦᱟᱸ ᱛᱤᱱᱟᱹᱜ ᱥᱮᱬᱟ ᱨᱤᱫ, ᱤᱱᱟᱹᱜ ᱥᱮᱬᱟ ᱵᱚᱱ ᱨᱤᱫᱮᱜᱼᱟ ᱵᱚᱱ᱾ ᱱᱚᱛᱮ ᱱᱤᱱᱟᱹᱜ ᱥᱮᱬᱟᱧ ᱨᱤᱫ ᱠᱮᱜᱼᱟ᱾ ᱱᱤᱛᱚᱜ ᱱᱚᱣᱟ ᱛᱟᱞᱟᱛᱤᱧ ᱜᱮᱫᱮᱜᱼᱟ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ, ᱡᱚᱛᱚ ᱱᱚᱝᱠᱟ ᱵᱮᱱᱟᱣ ᱠᱟᱛᱮ ᱱᱚᱣᱟ ᱵᱚᱱ ᱜᱮᱫᱟᱵᱚᱱ ᱛᱟᱞᱟᱛᱮ᱾ ᱱᱚᱣᱟ ᱫᱚ ᱡᱚᱛᱚ ᱢᱟᱧ ᱨᱤᱫ ᱠᱟᱛᱮ ᱱᱚᱝᱠᱟᱧ ᱜᱮᱫ ᱦᱩᱭ ᱠᱮᱜᱼᱟ᱾ ᱱᱤᱛᱚᱜ ᱢᱤᱫᱴᱤᱡ ᱱᱚᱝᱠᱟ ᱤᱫᱤ ᱠᱟᱛᱮ ᱱᱚᱣᱟ ᱥᱟᱭᱤᱰ ᱥᱟᱭᱤᱰ ᱨᱮ ᱱᱚᱣᱟ ᱫᱟᱜ ᱵᱚᱱ ᱮᱢᱟᱵᱚᱱ, ᱮᱱᱠᱷᱟᱱ ᱫᱚ ᱱᱚᱣᱟ ᱵᱮᱥ ᱴᱷᱤᱠ ᱱᱚᱣᱟ ᱵᱟᱭᱤᱱᱰᱤᱝ ᱞᱮᱠᱟ ᱠᱟᱹᱢᱤ ᱮᱢᱟᱭ ᱟᱨ ᱱᱚᱣᱟ ᱵᱟᱭ ᱤᱭᱟᱹᱜᱼᱟ, ᱵᱟᱭ ᱚᱪᱚᱜᱚᱜᱼᱟ ᱛᱤᱱ ᱡᱚᱠᱷᱚᱱ ᱥᱩᱱᱩᱢ ᱨᱮᱵᱚᱱ ᱪᱷᱟᱲᱟᱵᱚᱱ᱾ ᱱᱚᱣᱟ ᱫᱚ ᱱᱚᱜᱼᱚ ᱱᱚᱝᱠᱟ ᱵᱚᱱ ᱯᱷᱳᱞᱰ ᱟᱵᱚᱱ, ᱡᱮᱢᱛᱤ ᱥᱤᱸᱜᱲᱟ ᱵᱮᱱᱟᱣ ᱡᱚᱠᱷᱚᱱ ᱠᱚ ᱯᱷᱳᱞᱰ ᱟᱠᱚ, ᱢᱤᱫᱴᱤᱡ ᱪᱮᱛᱟᱱ ᱨᱮ ᱟᱨ ᱢᱤᱫᱴᱤᱡ ᱤᱧ ᱮᱢᱮᱜᱼᱟ᱾ ᱱᱚᱣᱟ ᱳᱵᱷᱟᱨᱞᱮᱯᱤᱝ ᱡᱚᱠᱷᱚᱱ ᱠᱟᱹᱴᱤᱡ ᱵᱮᱥ ᱫᱷᱟᱨᱟ ᱵᱚᱱ ᱳᱵᱷᱟᱨᱞᱮᱯᱤᱝᱟ, ᱵᱟᱝᱠᱷᱟᱱ ᱫᱚ ᱱᱚᱣᱟ ᱪᱷᱟᱲᱟ ᱡᱚᱠᱷᱚᱱ ᱚᱪᱚᱜᱚᱜᱼᱟ᱾ ᱱᱚᱰᱮ ᱵᱮᱥ ᱫᱷᱟᱨᱟ ᱠᱟᱹᱴᱤᱡ ᱤᱧ ᱫᱟᱵᱟᱣ ᱧᱚᱜᱮᱜᱼᱟ᱾ ᱱᱤᱛᱚᱜ ᱱᱚᱣᱟ ᱵᱷᱤᱛᱨᱤ ᱨᱮ ᱥᱴᱟᱯᱷᱤᱝ ᱵᱚᱱ ᱮᱢᱟ ᱵᱚᱱ, ᱡᱟᱦᱟᱸ ᱢᱮᱜᱤ ᱢᱟ ᱨᱟᱲᱮᱡ ᱪᱟᱵᱟ ᱟᱠᱟᱱᱟ, ᱱᱤᱛᱚᱜ ᱚᱱᱟᱧ ᱮᱢᱮᱜᱼᱟ᱾ ᱱᱚᱰᱮ ᱟᱯᱮ ᱡᱟᱦᱟᱸ ᱛᱤᱱᱟᱹᱜ ᱪᱟᱦᱟᱣ ᱯᱮ ᱤᱱᱟᱹᱜ ᱥᱴᱟᱯᱷᱤᱝ ᱯᱮ ᱮᱢ ᱫᱟᱲᱮᱭᱟᱜᱼᱟ ᱯᱮ, ᱠᱤᱱᱛᱩ ᱵᱮᱥᱤ ᱫᱚ ᱟᱞᱚᱯᱮ ᱮᱢᱟ, ᱵᱟᱝᱠᱷᱟᱱ ᱫᱚ ᱱᱚᱣᱟ ᱵᱟᱭ ᱤᱭᱟᱹᱜᱼᱟ ᱱᱟᱦᱟᱜ᱾ ᱱᱤᱛᱚᱜ ᱱᱚᱣᱟ ᱥᱟᱭᱤᱰ ᱥᱟᱭᱤᱰ ᱨᱮᱦᱚᱸ ᱫᱟᱜ ᱤᱧ ᱮᱢᱟᱜ ᱠᱟᱱᱟ, ᱮᱱᱠᱷᱟᱱ ᱚᱱᱟ ᱛᱤᱱ ᱡᱚᱠᱷᱚᱱ ᱵᱚᱱ ᱮᱥᱮᱫᱟᱵᱚᱱ, ᱚᱱᱟ ᱵᱮᱥ ᱴᱷᱤᱠ ᱯᱩᱨᱟᱹ ᱪᱤᱯᱠᱟᱹᱣ ᱜᱚᱫᱚᱜᱼᱟ ᱟᱨ ᱵᱟᱭ ᱚᱪᱚᱜᱚᱜᱼᱟ᱾ ᱱᱚᱣᱟ ᱛᱚᱨᱟ ᱱᱚᱝᱠᱟ ᱵᱚᱱ ᱤᱭᱟᱹᱭᱟᱵᱚᱱ, ᱱᱚᱝᱠᱟ ᱥᱟᱭᱤᱰ ᱥᱟᱭᱤᱰ ᱛᱮᱦᱚᱸᱧ ᱫᱟᱵᱟᱣ ᱧᱚᱜᱟᱜ ᱠᱟᱱᱟ ᱵᱮᱥ ᱫᱷᱟᱨᱟ, ᱵᱟᱝᱠᱷᱟᱱ ᱫᱚ ᱚᱪᱚᱜᱚᱜᱼᱟ᱾ ᱱᱚᱣᱟ ᱛᱚᱨᱟ ᱱᱚᱣᱟ ᱢᱟ ᱦᱩᱭᱱᱟ, ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚ ᱵᱚᱱ ᱠᱚᱨᱟᱣ ᱟᱵᱚᱱ᱾ ᱥᱟᱭᱤᱰ ᱥᱟᱭᱤᱰ ᱨᱮ ᱱᱚᱰᱮ ᱫᱟᱜ ᱤᱧ ᱮᱢᱟᱜ ᱠᱟᱱᱟ, ᱱᱤᱛᱚᱜ ᱱᱚᱝᱠᱟ ᱳᱵᱷᱟᱨᱞᱮᱯ ᱮᱜᱼᱟ᱾ ᱱᱤᱛᱚᱜ ᱱᱚᱣᱟ ᱵᱷᱤᱛᱨᱤ ᱨᱮ ᱥᱴᱟᱯᱷᱤᱝ ᱤᱧ ᱮᱢᱮᱜᱼᱟ᱾ ᱱᱤᱛᱚᱜ ᱱᱚᱣᱟ ᱥᱟᱭᱤᱰ ᱥᱟᱭᱤᱰ ᱨᱮ ᱡᱟᱦᱟᱸ ᱢᱮᱱᱟᱜᱼᱟ, ᱱᱤᱛᱚᱜ ᱚᱸᱰᱮ ᱫᱟᱜ ᱤᱧ ᱮᱢᱮᱜᱼᱟ᱾ ᱱᱚᱣᱟ ᱫᱟᱜ ᱡᱟᱭᱜᱟ ᱨᱮ ᱟᱯᱮ ᱢᱚᱭᱫᱟ ᱠᱤᱝᱵᱟ ᱫᱟᱜ ᱯᱷᱮᱱᱴᱟ ᱠᱟᱛᱮ ᱚᱱᱟ ᱦᱚᱸᱯᱮ ᱮᱢ ᱫᱟᱲᱮᱭᱟᱜᱼᱟ ᱯᱮ, ᱠᱤᱱᱛᱩ ᱫᱟᱜ ᱮᱢ ᱯᱮ, ᱫᱟᱜ ᱥᱚᱦᱚᱡᱽ ᱜᱮᱭᱟ᱾ ᱱᱤᱛᱚᱜ ᱱᱚᱜᱼᱚ ᱱᱚᱝᱠᱟ ᱥᱟᱭᱤᱰ ᱥᱟᱭᱤᱰ ᱨᱮ ᱱᱚᱝᱠᱟᱧ ᱮᱥᱮᱫᱟᱜ ᱠᱟᱱᱟ᱾ ᱱᱚᱣᱟ ᱛᱟᱨᱟ ᱱᱚᱣᱟ ᱦᱩᱭᱱᱟ, ᱫᱮᱱᱤᱧ ᱫᱚᱦᱚ ᱠᱟᱜ ᱠᱟᱱᱟ᱾ ᱱᱚᱣᱟ ᱛᱟᱨᱟ ᱧᱮᱞ ᱯᱮ, ᱡᱚᱛᱚᱧ ᱵᱮᱱᱟᱣ ᱦᱩᱭ ᱠᱮᱜᱼᱟ᱾ ᱱᱤᱛᱚᱜ ᱫᱮᱞᱟ ᱛᱮᱵᱚᱱ ᱪᱷᱟᱲᱟᱣ ᱟᱵᱚᱱ᱾ ᱪᱷᱟᱲᱟᱣ ᱞᱟᱹᱜᱤᱫ ᱱᱚᱜᱼᱚᱭ ᱛᱚᱨᱟ ᱠᱚᱲᱟᱭᱤᱧ ᱪᱚᱸᱫᱟ ᱟᱠᱟᱫᱼᱟ, ᱠᱚᱲᱟᱭ ᱢᱟ ᱞᱚᱞᱚᱭᱮᱱᱟ᱾ ᱱᱤᱛᱚᱜ ᱫᱚ ᱨᱤᱯᱷᱟᱭᱤᱱ ᱥᱩᱱᱩᱢᱤᱧ ᱮᱢᱮᱜᱼᱟ᱾ ᱱᱚᱰᱮ ᱥᱩᱱᱩᱢ ᱦᱚᱸ ᱞᱚᱞᱚ ᱦᱚᱪᱚᱣᱟᱜ ᱵᱚᱱ, ᱵᱮᱥᱤ ᱫᱚ ᱵᱟᱵᱚᱱ ᱞᱚᱞᱚᱭᱟ ᱵᱚᱱ᱾ ᱱᱚᱰᱮ ᱢᱤᱰᱤᱭᱟᱢ ᱯᱷᱞᱮᱢ ᱨᱤᱧ ᱫᱚᱦᱚ ᱟᱠᱟᱫᱼᱟ ᱜᱮᱥ ᱨᱮᱱᱟᱜ ᱯᱷᱞᱮᱢ ᱫᱚ᱾ ᱟᱨ ᱱᱤᱛᱚᱜ ᱱᱚᱣᱟ ᱥᱤᱸᱜᱲᱟ ᱡᱟᱦᱟᱸ ᱵᱮᱱᱟᱣ ᱠᱟᱛᱮ ᱫᱚᱦᱚ ᱞᱮᱫᱟ, ᱱᱤᱛᱚᱜ ᱤᱧ ᱮᱢᱮᱜᱼᱟ᱾ ᱯᱷᱞᱮᱢ ᱫᱚ ᱱᱚᱰᱮ ᱢᱤᱰᱤᱭᱟᱢ ᱨᱤᱧ ᱫᱚᱦᱚ ᱠᱟᱜ ᱠᱟᱱᱟ, ᱱᱚᱣᱟ ᱵᱚᱱ ᱤᱥᱤᱱ ᱦᱚᱪᱚᱭᱟᱵᱚᱱ᱾ ᱟᱨ ᱵᱮᱥᱤ ᱦᱟᱭ ᱯᱷᱞᱮᱢ ᱫᱚ ᱵᱟᱵᱚᱱ ᱫᱚᱦᱚᱭᱟᱵᱚᱱ, ᱵᱟᱝᱠᱷᱟᱱ ᱫᱚ ᱱᱚᱣᱟ ᱵᱟᱦᱨᱮ ᱥᱮᱫ ᱫᱚ ᱨᱚᱸᱜᱚᱜᱼᱟ ᱟᱨ ᱵᱷᱤᱛᱨᱤ ᱥᱮᱫ ᱵᱟᱭ ᱤᱥᱤᱱᱚᱜᱼᱟ᱾ ᱚᱱᱟ ᱠᱷᱟᱹᱛᱤᱨ ᱱᱚᱰᱮ ᱢᱤᱰᱤᱭᱟᱢ ᱯᱷᱞᱮᱢ ᱨᱮᱜᱮ ᱵᱚᱱ ᱫᱚᱦᱚ ᱠᱟᱜᱼᱟ ᱵᱚᱱ᱾ ᱱᱚᱣᱟ ᱛᱚᱨᱟ ᱧᱮᱞ ᱯᱮ, ᱞᱟᱜᱽᱵᱷᱟᱜᱽ 6-7 ᱢᱤᱱᱤᱴ ᱯᱚᱨᱮ ᱵᱟᱱᱟᱨ ᱯᱟᱥᱴᱟ ᱱᱚᱣᱟ ᱛᱚᱨᱟ ᱟᱹᱰᱤ ᱪᱮᱦᱨᱟ ᱠᱟᱞᱟᱨ ᱧᱮᱞᱚᱜ ᱠᱟᱱᱟ, ᱢᱟᱱᱮ ᱵᱟᱱᱟᱨ ᱯᱟᱥᱴᱟ ᱦᱩᱭ ᱪᱟᱵᱟ ᱟᱠᱟᱱᱟ, ᱟᱹᱰᱤ ᱵᱮᱥ ᱛᱮ ᱧᱮᱞᱚᱜ ᱠᱟᱱᱟ᱾ ᱱᱤᱛᱚᱜ ᱱᱚᱣᱟᱧ ᱨᱚᱞ ᱮᱜᱼᱟ᱾ ᱱᱤᱛᱚᱜ ᱱᱚᱝᱠᱟ ᱜᱮ ᱡᱟᱦᱟᱸ ᱛᱤᱱᱟᱹᱜ ᱢᱮᱱᱟᱜᱼᱟ ᱡᱚᱛᱚ ᱵᱚᱱ ᱪᱷᱟᱲᱟᱣ ᱟᱵᱚᱱ᱾ ᱛᱚᱵᱮ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ ᱯᱮ, ᱱᱤᱥᱪᱚᱭ ᱠᱚᱢᱮᱱᱴ ᱠᱟᱛᱮ ᱢᱮᱱ ᱯᱮ᱾ ᱟᱨ ᱚᱲᱟᱜ ᱨᱮ ᱟᱯᱮ ᱦᱚᱸ ᱵᱮᱱᱟᱣ ᱵᱤᱰᱟᱹᱣ ᱯᱮ, ᱪᱮᱫ ᱞᱮᱠᱟ ᱵᱩᱡᱷᱟᱹᱣᱮᱜᱼᱟ ᱯᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮ, ᱛᱚᱵᱮ ᱥᱟᱵᱥᱠᱨᱟᱭᱤᱵ ᱠᱟᱜ ᱯᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱞᱟᱹᱜᱤᱫ᱾